ᱥᱩᱨ ᱟᱨ ᱥᱟᱺᱜᱤᱧ ᱠᱷᱚᱡ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱤᱥᱣᱟᱹᱥᱤ ᱵᱚᱭᱦᱟ ᱢᱤᱥᱨᱟ ᱠᱚ, ᱥᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱡᱚᱲᱟᱣ ᱢᱮᱱᱟᱜ ᱯᱮ, ᱟᱨ ᱱᱚᱣᱟ ᱵᱷᱤᱰᱤᱭᱳ ᱡᱟᱣᱜᱮ ᱨᱮᱜᱩᱞᱟᱨ ᱯᱮ ᱧᱮᱞᱮᱫ ᱠᱟᱱ, ᱥᱮ ᱛᱤᱦᱤᱧ ᱯᱟᱹᱦᱤᱞ ᱫᱷᱚᱢ ᱟᱢ ᱴᱷᱮᱡ ᱪᱟᱞᱟᱣ ᱠᱟᱱᱟ ᱱᱚᱣᱟ ᱵᱷᱤᱰᱤᱭᱳ, ᱟᱨ ᱟᱢᱮᱢ ᱧᱮᱞ ᱮᱫᱟ ᱱᱚᱣᱟ ᱫᱚ ᱪᱮᱫ ᱠᱟᱱᱟ, ᱥᱟᱱᱛᱷᱟᱞᱤ ᱵᱷᱤᱰᱤᱭᱳ ᱪᱮᱫ ᱞᱮᱠᱟᱱᱟᱜ ᱵᱷᱤᱰᱤᱭᱳ ᱠᱟᱱᱟ, ᱱᱚᱣᱟ ᱤᱧ ᱴᱷᱮᱡ ᱛᱤᱦᱤᱧ ᱦᱮᱡ ᱠᱟᱱᱟ, ᱟᱨ ᱱᱚᱜᱼᱚᱭ ᱟᱢᱮᱢ ᱧᱮᱧᱮᱞ ᱠᱟᱱᱟ ᱱᱤᱛᱚᱜ᱾ ᱚᱱᱟ ᱤᱭᱟᱹᱛᱮ ᱟᱞᱮᱭᱟᱜ ᱱᱚᱣᱟ ᱴᱤᱢ ᱥᱮᱡ ᱠᱷᱚᱡ, ᱢᱮᱛᱟᱜ ᱢᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ, ᱤᱧᱟᱹᱜ ᱢᱚᱱ ᱚᱱᱛᱚᱨ ᱠᱷᱚᱡ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮ ᱛᱤᱦᱤᱧ ᱟᱢᱤᱧ ᱟᱛᱟᱝ ᱫᱟᱨᱟᱢᱮᱫ ᱢᱮ ᱠᱟᱱᱟ᱾ ᱟᱯᱮ ᱡᱚᱛᱚ ᱠᱚ ᱡᱤᱥᱩ ᱢᱟᱨᱟᱝ᱾ ᱤᱥᱥᱚᱨᱮ ᱥᱟᱨᱦᱟᱣ ᱠᱚᱜ ᱢᱟ᱾ ᱩᱱᱤᱭᱟᱜ ᱠᱟᱛᱷᱟ ᱛᱤᱦᱤᱧ ᱟᱸᱡᱚᱢ ᱞᱟᱹᱜᱤᱫ ᱟᱵᱚ ᱫᱚ ᱫᱤᱞ ᱟᱨ ᱫᱟᱲᱮ ᱟᱨ ᱡᱟ ᱩᱰᱤᱡ ᱛᱤᱦᱤᱧ ᱱᱚᱜᱼᱚᱭ ᱟᱵᱚ ᱟᱹᱠᱤᱞ ᱟᱨ ᱵᱩᱫᱽᱫᱷᱤ ᱮᱢ ᱠᱟᱜ ᱵᱚᱱ, ᱩᱱᱤᱭᱟᱜ ᱠᱟᱛᱷᱟ ᱠᱚ ᱡᱮᱢᱚᱱ ᱱᱚᱣᱟ ᱟᱹᱠᱤᱞ ᱟᱨ ᱵᱩᱫᱽᱫᱷᱤ ᱛᱮ ᱡᱮᱢᱚᱱ ᱵᱚᱱ ᱵᱟᱰᱟᱭ ᱡᱚᱝ ᱟᱨ ᱰᱷᱮᱨ ᱵᱚᱱ ᱪᱮᱫ᱾ ᱟᱨ ᱱᱚᱣᱟ ᱞᱮᱸᱡᱮᱫ ᱫᱷᱟᱹᱨᱛᱤ, ᱢᱮᱛᱟᱜ ᱢᱮ ᱥᱤᱭᱟᱞᱚᱝ ᱨᱮᱭᱟᱜ ᱚᱛ ᱪᱮᱫ ᱞᱮᱠᱟ ᱛᱮᱦᱮᱧ ᱞᱮᱸᱡᱮᱫᱼᱟ, ᱚᱱᱮ ᱚᱱᱠᱟ ᱞᱮᱠᱟᱱᱟᱜ ᱠᱟᱱᱟ ᱛᱮᱦᱮᱧ ᱱᱚᱣᱟ ᱫᱷᱟᱹᱨᱛᱤ ᱫᱚ᱾ ᱢᱤᱫ ᱜᱷᱟᱹᱲᱤ ᱛᱮ ᱡᱩᱫᱤ ᱵᱚᱱ ᱧᱮᱞ ᱞᱮᱠᱷᱟᱱ, ᱥᱤᱭᱟᱞᱚᱝ ᱨᱮᱭᱟᱜ ᱚᱛ ᱨᱮ ᱟᱢᱮᱢ ᱛᱤᱸᱜᱩ ᱟᱠᱟᱱ, ᱚᱠᱟᱨᱮ ᱥᱤᱭᱟᱞᱚᱝ ᱛᱮ ᱯᱮᱨᱮᱡ ᱠᱟᱱ ᱟᱨ ᱚᱸᱰᱮ ᱟᱢ ᱥᱤᱭᱟᱞᱚᱝ ᱠᱟᱱ ᱚᱱᱟ ᱚᱛ ᱨᱮᱢ ᱛᱤᱸᱜᱩ ᱟᱠᱟᱱᱟ, ᱛᱚᱵᱮ ᱥᱚᱡᱷᱮ ᱛᱮ ᱵᱟᱢ ᱛᱟᱲᱟᱢ ᱫᱟᱲᱮᱭᱟᱜᱼᱟ, ᱢᱤᱫ ᱜᱷᱟᱹᱲᱤ ᱛᱮᱢ ᱵᱷᱤᱸᱫᱟᱹᱲᱚᱜᱼᱟ᱾ ᱛᱮᱦᱮᱧ ᱱᱚᱣᱟ ᱫᱷᱟᱹᱨᱛᱤ ᱦᱚᱸ ᱚᱱᱠᱟᱱᱟᱜ ᱠᱟᱱ ᱜᱮᱭᱟ, ᱢᱤᱫ ᱜᱷᱟᱹᱲᱤ ᱛᱮ ᱠᱟᱹᱭ ᱜᱷᱟᱹᱴ ᱨᱮ ᱟᱢᱮᱢ ᱧᱩᱨᱩ ᱵᱷᱤᱸᱫᱟᱹᱲᱚᱜᱼᱟ᱾ ᱟᱫᱚ ᱛᱮᱦᱮᱧ ᱱᱚᱣᱟ ᱞᱮᱸᱡᱮᱫ ᱵᱷᱤᱸᱫᱟᱹᱲᱚᱜ ᱠᱷᱚᱡ, ᱱᱚᱣᱟ ᱠᱟᱹᱭ ᱨᱮᱭᱟᱜ ᱫᱷᱟᱹᱨᱛᱤ ᱨᱮ ᱧᱩᱨᱩ ᱵᱷᱤᱸᱫᱟᱹᱲᱚᱜ ᱠᱷᱚᱱ, ᱠᱟᱹᱭ ᱥᱮᱫ ᱧᱩᱨᱩ ᱨᱮᱭᱟᱜ ᱠᱷᱚᱱ ᱵᱟᱧᱪᱟᱣ ᱞᱟᱹᱜᱤᱫ ᱫᱚ ᱛᱮᱦᱮᱧ ᱤᱥᱥᱚᱨᱟᱜ ᱠᱟᱛᱷᱟ ᱠᱚ ᱟᱵᱚ ᱵᱷᱤᱛᱨᱤ ᱨᱮ ᱦᱩᱭᱩᱜ ᱡᱟᱹᱨᱩᱲ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ ᱢᱟ ᱥᱟᱵᱥᱠᱨᱟᱭᱤᱵ ᱠᱟᱢ, ᱟᱨ ᱚᱱᱮ ᱵᱮᱞ ᱟᱭᱠᱚᱱ ᱵᱟᱴᱚᱱ ᱦᱚᱸ ᱢᱮᱱᱟᱜ, ᱚᱞ ᱨᱮ ᱥᱮᱞᱮᱠᱴ ᱠᱟᱢ, ᱚᱱᱟ ᱛᱮᱫᱚ ᱛᱤᱥ ᱛᱤᱥ ᱟᱞᱮ ᱵᱷᱤᱰᱤᱭᱳ ᱞᱮ ᱟᱯᱞᱳᱰᱟ ᱟᱢᱮᱢ ᱧᱟᱢ ᱜᱚᱫᱟ᱾ ᱟᱨ ᱟᱞᱮᱭᱟᱜ ᱴᱤᱢ ᱨᱮ ᱟᱢ ᱥᱮᱞᱮᱫ ᱥᱟᱱᱟᱭᱮᱫ ᱢᱮ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱯᱷᱳᱱ ᱠᱟᱛᱮ ᱟᱢ ᱵᱟᱰᱟᱭ ᱡᱚᱝ ᱢᱮ ᱪᱮᱫ ᱠᱚ ᱱᱚᱣᱟ ᱨᱮ ᱥᱤᱥᱴᱮᱢ ᱢᱮᱱᱟᱜᱼᱟ ᱟᱨ ᱡᱟ ᱵᱚᱪᱷᱚᱨ ᱨᱮᱭᱟᱜ ᱠᱚᱭ ᱡᱚᱝ ᱞᱟᱹᱜᱤᱫ ᱪᱮᱫ ᱞᱮᱠᱟ ᱛᱮᱦᱮᱧ ᱩᱯᱟᱹᱭ ᱢᱮᱱᱟᱜᱼᱟ, ᱚᱱᱟ ᱵᱟᱵᱚᱛ ᱨᱮ ᱟᱢ ᱵᱟᱰᱟᱭ ᱡᱚᱝ ᱢᱮ᱾ ᱚᱱᱟ ᱛᱮᱫᱚ ᱪᱮᱫ ᱦᱩᱭᱩᱜᱼᱟ, ᱫᱤᱱᱟᱹᱢ ᱫᱤᱱ ᱨᱮᱭᱟᱜ ᱠᱚᱭ ᱡᱚᱝ ᱨᱮ ᱟᱢ ᱞᱮ ᱥᱮᱞᱮᱫ ᱞᱮᱢ ᱠᱷᱟᱡ, ᱟᱢᱟᱜ ᱡᱤᱭᱚᱱ ᱨᱮ ᱡᱟᱹᱨᱩᱲᱟᱜ ᱡᱤᱱᱤᱥ ᱠᱚ ᱤᱥᱥᱚᱨ ᱫᱚ ᱟᱢᱮ ᱮᱢᱟᱢᱟ, ᱥᱮ ᱚᱠᱟ ᱢᱩᱥᱠᱤᱞ ᱠᱚᱛᱮ ᱟᱢᱮᱢ ᱛᱮᱱ ᱠᱟᱱ, ᱥᱮ ᱫᱤᱱᱟᱹᱢ ᱫᱤᱱ ᱨᱮᱭᱟᱜ ᱵᱷᱟᱵᱽᱱᱟ ᱪᱤᱱᱛᱟᱹ ᱨᱮ ᱚᱠᱟᱢ ᱡᱟᱹᱵᱩᱱᱚᱜ ᱠᱟᱱ, ᱚᱱᱟ ᱠᱷᱚᱡ ᱤᱥᱥᱚᱨ ᱟᱢᱮ ᱵᱟᱧᱪᱟᱣ ᱢᱮᱭᱟ᱾ ᱟᱫᱚ ᱛᱚᱵᱮ ᱵᱟᱝ ᱵᱤᱞᱚᱢ ᱠᱟᱛᱮ ᱟᱨᱤᱧ ᱞᱟᱹᱭ ᱠᱮᱭᱟ, ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ᱾ ᱟᱨ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱫᱚ ᱢᱟᱱᱣᱟ ᱠᱟᱱᱟ ᱵᱚᱱ, ᱟᱨ ᱡᱟ ᱩᱰᱤᱡ ᱟᱹᱠᱤᱞ ᱟᱨ ᱵᱩᱫᱽᱫᱷᱤ ᱢᱮᱱᱟᱜ ᱛᱟᱵᱚᱱᱟ, ᱟᱨ ᱛᱮᱦᱮᱧ ᱩᱱᱤᱭᱟᱜ ᱫᱟᱭᱟᱛᱮ ᱟᱵᱚᱭ ᱫᱚᱦᱚ ᱟᱠᱟᱫ ᱵᱚᱱᱟ ᱟᱨ ᱱᱚᱣᱟ ᱫᱷᱟᱹᱨᱛᱤ ᱵᱚᱱ ᱛᱟᱲᱟᱢ ᱮᱫᱟ᱾ ᱟᱫᱚ ᱪᱮᱫ ᱞᱮᱠᱟᱱᱟᱜ ᱪᱟᱹᱞᱤ ᱪᱚᱞᱚᱱ ᱨᱮ ᱟᱵᱚ ᱛᱮᱦᱮᱧ ᱵᱚᱱ ᱛᱟᱦᱮᱱ ᱠᱟᱱᱟ, ᱱᱚᱣᱟ ᱫᱷᱟᱹᱨᱛᱤ ᱨᱮᱭᱟᱜ ᱞᱟᱞᱚᱪ ᱠᱚᱨᱮ ᱵᱚᱱ ᱯᱟᱲᱟᱣ ᱜᱚᱫᱚᱜ ᱠᱟᱱᱟ᱾ ᱟᱫᱚ ᱡᱟᱦᱟᱸᱭ ᱫᱚ ᱠᱟᱹᱭ ᱜᱷᱟᱹᱴ ᱨᱮ ᱯᱟᱲᱟᱜ ᱠᱟᱱ ᱠᱷᱟᱡ, ᱩᱱᱤ ᱫᱚ ᱵᱟᱹᱲᱤᱡ ᱮ ᱠᱟᱹᱢᱤᱭᱮᱫᱟ, ᱟᱨ ᱵᱟᱹᱲᱤᱡ ᱮ ᱠᱟᱹᱢᱤᱭᱮᱫ ᱠᱟᱱ ᱠᱷᱟᱡ, ᱩᱱᱤ ᱫᱚ ᱥᱟᱹᱡᱟᱹᱭ ᱨᱮ ᱯᱟᱲᱟᱜ ᱠᱟᱱᱟ, ᱠᱟᱹᱭ ᱦᱮᱡ ᱟᱭ ᱠᱟᱱᱟ, ᱠᱟᱹᱭ ᱛᱮᱭ ᱛᱚᱞᱚᱜ ᱠᱟᱱᱟ, ᱟᱨ ᱠᱟᱹᱭ ᱛᱮᱭ ᱛᱚᱞ ᱞᱮᱱᱠᱷᱟᱡ ᱩᱱᱤ ᱨᱮᱫᱚ ᱢᱚᱨᱚᱱ ᱦᱤᱡᱩᱜ ᱠᱟᱱᱟ, ᱢᱚᱨᱚᱱ ᱫᱚ ᱵᱟᱹᱲᱤᱡ ᱥᱮᱫ ᱮ ᱤᱫᱤ ᱠᱟᱱᱟ᱾ ᱛᱮᱦᱮᱧ ᱱᱚᱣᱟ ᱫᱷᱟᱹᱨᱛᱤ ᱨᱮ ᱛᱮᱦᱮᱧ ᱛᱤᱱᱟᱹᱜ ᱫᱚ ᱵᱟᱹᱲᱤᱡ ᱠᱚ ᱠᱟᱹᱢᱤᱭᱮᱫ ᱠᱟᱱ, ᱩᱱᱟᱹᱜ ᱫᱚ ᱠᱟᱹᱭ ᱜᱷᱟᱹᱴ ᱥᱮᱫ ᱠᱚ ᱪᱟᱞᱟᱜ ᱠᱟᱱᱟ, ᱟᱨ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱟᱨ ᱢᱚᱨᱚᱱ ᱦᱩᱭ ᱞᱮᱱᱠᱷᱟᱡ ᱱᱚᱨᱚᱠ ᱨᱮᱭᱟᱜ ᱥᱟᱹᱡᱟᱹᱭ ᱧᱟᱢᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱨᱮ ᱢᱮᱱᱮᱫ ᱠᱟᱱ ᱞᱮᱠᱟ ᱛᱮᱦᱮᱧ ᱥᱚᱥᱛᱚᱨ ᱠᱷᱚᱡ ᱱᱚᱨᱚᱠ ᱵᱟᱵᱚᱛ ᱨᱮᱭᱟᱜ ᱵᱟᱨᱭᱟ ᱠᱟᱛᱷᱟᱧ ᱞᱟᱹᱭ ᱵᱚᱱᱟ, ᱚᱠᱟ ᱫᱚ ᱛᱮᱦᱮᱧ ᱚᱱᱟ ᱣᱟᱥᱛᱚᱵᱤᱠ ᱥᱟᱹᱨᱤᱭᱟᱜ ᱡᱤᱱᱤᱥ ᱠᱟᱱᱟ᱾ ᱟᱨ ᱚᱠᱚᱭ ᱱᱚᱣᱟ ᱫᱷᱟᱹᱨᱛᱤ ᱵᱟᱹᱜᱤ ᱠᱟᱛᱮ ᱠᱟᱹᱭ ᱜᱷᱟᱹᱴ ᱛᱮᱠᱚ ᱜᱩᱡᱩᱜ ᱠᱟᱱ ᱟᱨ ᱵᱟᱹᱲᱤᱡ ᱥᱮᱫ ᱠᱚ ᱪᱟᱞᱟᱜ ᱠᱟᱱ, ᱱᱚᱨᱚᱠ ᱨᱮᱭᱟᱜ ᱚᱱᱠᱟᱱᱟᱜ ᱥᱟᱹᱡᱟᱹᱭ ᱨᱮ ᱛᱮᱦᱮᱧ ᱠᱚ ᱯᱟᱲᱟᱜ ᱠᱟᱱᱟ᱾ ᱥᱚᱥᱛᱚᱨ ᱱᱚᱣᱟ ᱛᱮᱦᱮᱧ ᱮ ᱜᱚᱦᱟᱭᱮᱫᱟ᱾ ᱟᱫᱚ ᱱᱚᱣᱟ ᱛᱮᱦᱮᱧ ᱟᱵᱚᱧ ᱫᱤᱥᱟᱹ ᱦᱚᱪᱚ ᱵᱚᱱ ᱞᱟᱹᱜᱤᱫ ᱡᱮ ᱠᱤ ᱛᱮᱦᱮᱧ ᱚᱠᱚᱭ ᱠᱟᱹᱭ ᱜᱷᱟᱹᱴ ᱨᱮ ᱱᱚᱣᱟ ᱫᱷᱟᱹᱨᱛᱤ ᱨᱮᱠᱚ ᱯᱟᱲᱟᱜ ᱠᱟᱱᱟ, ᱩᱱᱠᱩ ᱫᱚ ᱵᱟᱹᱲᱤᱡ ᱥᱮᱫ ᱠᱚ ᱪᱟᱞᱟᱜ ᱠᱟᱱᱟ, ᱵᱟᱹᱲᱤᱡᱟᱜ ᱠᱚ ᱠᱟᱹᱢᱤᱭᱮᱫᱟ, ᱟᱨ ᱠᱟᱹᱭ ᱛᱮᱠᱚ ᱛᱚᱞᱚᱜ ᱠᱟᱱᱟ, ᱟᱨ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱟᱨ ᱢᱚᱨᱚᱱ ᱦᱩᱭ ᱞᱮᱱᱠᱷᱟᱡ ᱫᱚ ᱚᱱᱟ ᱨᱮᱭᱟᱜ ᱥᱟᱹᱡᱟᱹᱭ ᱫᱚ ᱱᱚᱨᱚᱠ ᱨᱮ ᱦᱩᱭᱩᱜ ᱠᱟᱱᱟ᱾ ᱟᱫᱚ ᱱᱚᱨᱚᱠ ᱵᱟᱵᱚᱛ ᱨᱮ ᱵᱟᱨᱭᱟ ᱠᱟᱛᱷᱟ ᱛᱮᱦᱮᱧ ᱥᱚᱥᱛᱚᱨ ᱚᱱᱟᱨᱮ ᱪᱮᱫ ᱮ ᱢᱮᱱᱫᱟ, ᱚᱱᱟ ᱵᱚᱱ ᱵᱟᱰᱟᱭᱟ᱾ ᱵᱟᱭᱵᱮᱞ ᱠᱷᱚᱡ ᱵᱚᱱ ᱧᱮᱞ ᱞᱮᱠᱷᱟᱱ, ᱢᱟᱨᱠ ᱵᱷᱟᱹᱜᱤ ᱥᱚᱢᱵᱟᱫ 9 ᱦᱟᱹᱴᱤᱧ 44 ᱠᱟᱹᱞᱤ ᱡᱩᱫᱤ ᱟᱵᱚ ᱵᱚᱱ ᱧᱮᱞ ᱞᱮᱠᱷᱟᱱ, ᱚᱱᱮ ᱚᱠᱟᱨᱮ ᱩᱱᱠᱩ ᱨᱮᱱ ᱛᱤᱡᱩ ᱵᱟᱠᱚ ᱢᱟᱨᱟᱜ ᱟᱨ ᱥᱮᱸᱜᱮᱞ ᱵᱟᱝ ᱟᱹᱬᱤᱡᱚᱜ᱾ ᱱᱚᱨᱚᱠ ᱨᱮ ᱱᱚᱝᱠᱟᱱᱟᱜ ᱥᱮᱸᱜᱮᱞ ᱢᱮᱱᱟᱜᱼᱟ, ᱚᱠᱟ ᱫᱚ ᱛᱤᱥ ᱜᱮ ᱵᱟᱝ ᱟᱹᱬᱤᱡᱚᱜᱼᱟ, ᱡᱩᱞᱩᱜ ᱛᱮᱜᱮ ᱛᱟᱦᱮᱱ ᱠᱟᱱᱟ, ᱡᱩᱞᱩᱜ ᱛᱮᱜᱮ ᱛᱟᱦᱮᱱ ᱠᱟᱱᱟ᱾ ᱛᱮᱦᱮᱧ ᱪᱩᱞᱦᱟᱹ ᱨᱮᱭᱟᱜ ᱥᱮᱸᱜᱮᱞ ᱵᱚᱱ ᱧᱮᱞ ᱞᱮᱠᱷᱟᱡ, ᱚᱱᱟ ᱫᱚ ᱥᱟᱦᱟᱱ ᱛᱤᱱ ᱜᱷᱟᱹᱲᱤᱡ ᱛᱟᱦᱮᱱ ᱠᱟᱱᱟ, ᱩᱱ ᱜᱷᱟᱹᱲᱤᱡ ᱫᱚ ᱡᱩᱞᱩᱜ ᱛᱮᱜᱮ ᱛᱟᱦᱮᱱᱟ᱾ ᱟᱫᱚ ᱚᱱᱟ ᱥᱮᱸᱜᱮᱞ ᱴᱷᱮᱱ ᱥᱩᱨ ᱞᱮᱱᱠᱷᱟᱡ ᱮᱞᱟᱝᱟ, ᱢᱮᱱᱠᱷᱟᱱ ᱚᱱᱟ ᱥᱟᱦᱟᱱ ᱡᱩᱞ ᱪᱟᱵᱟ ᱞᱮᱱᱠᱷᱟᱡ ᱚᱱᱟ ᱮᱞᱟᱝ ᱦᱚᱸ ᱪᱟᱵᱟᱜᱼᱟ, ᱟᱨ ᱚᱸᱰᱮ ᱡᱟᱦᱟᱱ ᱢᱩᱥᱠᱤᱞ ᱫᱚ ᱵᱟᱝ ᱟᱹᱭᱠᱟᱹᱜᱼᱟ᱾ ᱚᱱᱟ ᱫᱚ ᱥᱮᱸᱜᱮᱞ ᱛᱟᱦᱮᱱ ᱦᱟᱹᱵᱤᱡ ᱜᱮ, ᱚᱱᱟ ᱚᱠᱟ ᱥᱟᱦᱟᱱ ᱢᱮᱱᱟᱜᱼᱟ, ᱚᱱᱟ ᱥᱟᱦᱟᱱ ᱛᱟᱦᱮᱱ ᱦᱟᱹᱵᱤᱡ ᱜᱮ ᱚᱱᱟ ᱥᱮᱸᱜᱮᱞ ᱨᱮᱭᱟᱜ ᱟᱸᱪ ᱫᱚ ᱢᱮᱱᱟᱜᱼᱟ᱾ ᱢᱮᱱᱠᱷᱟᱡ ᱱᱚᱨᱚᱠ ᱨᱮᱫᱚ ᱱᱚᱝᱠᱟᱱ ᱥᱮᱸᱜᱮᱞ ᱢᱮᱱᱟᱜᱼᱟ, ᱚᱠᱟ ᱫᱚ ᱛᱤᱥ ᱜᱮ ᱵᱟᱝ ᱟᱹᱬᱤᱡᱚᱜ᱾ ᱟᱫᱚ ᱛᱚᱵᱮ ᱵᱟᱰᱟᱭ ᱠᱟᱜ ᱢᱮ, ᱚᱠᱚᱭ ᱦᱚᱲ ᱠᱟᱹᱭ ᱛᱮᱠᱚ ᱜᱩᱡᱩᱜ ᱠᱟᱱ, ᱩᱱᱠᱩ ᱫᱚ ᱱᱚᱨᱚᱠ ᱨᱮᱠᱚ ᱪᱟᱞᱟᱜ ᱠᱟᱱᱟ᱾ ᱟᱨ ᱱᱚᱨᱚᱠ ᱨᱮᱭᱟᱜ ᱥᱟᱹᱡᱟᱹᱭ ᱫᱚ ᱡᱚᱛᱚ ᱜᱷᱟᱹᱲᱤᱡ ᱛᱟᱦᱮᱱ ᱠᱟᱱᱟ ᱚᱱᱟ ᱥᱮᱸᱜᱮᱞ ᱫᱚ, ᱟᱨ ᱚᱱᱟ ᱥᱮᱸᱜᱮᱞ ᱨᱮᱠᱚ ᱡᱟᱞᱡᱟᱞᱟᱜ ᱠᱟᱱᱟ᱾ ᱟᱢ ᱛᱷᱚᱲᱟ ᱜᱟᱱ ᱟᱴᱠᱟᱨ ᱢᱮ, ᱥᱮᱸᱜᱮᱞ ᱨᱮᱭᱟᱜ ᱮᱞᱟᱝ ᱪᱮᱫ ᱞᱮᱠᱟ ᱟᱹᱭᱠᱟᱹᱜᱼᱟ? ᱞᱚᱞᱚ ᱫᱟᱜ ᱨᱮᱜᱮ ᱠᱟᱹᱴᱩᱵ ᱵᱚᱱ ᱵᱷᱚᱨᱟᱣ ᱞᱮᱠᱷᱟᱡ ᱪᱮᱫ ᱞᱮᱠᱟ ᱟᱹᱰᱤ ᱞᱚᱞᱚ ᱟᱹᱭᱠᱟᱹᱜᱼᱟ, ᱟᱨ ᱵᱟᱝ ᱥᱟᱦᱟᱜ ᱚᱱᱟ ᱞᱚᱞᱚ ᱟᱹᱭᱠᱟᱹᱜᱼᱟ᱾ ᱟᱨ ᱵᱟᱝ ᱥᱟᱦᱟᱜ ᱛᱮ ᱚᱸᱰᱮ ᱟᱵᱚᱣᱟᱜ ᱦᱟᱨᱛᱟ ᱠᱚ ᱡᱩᱫᱤᱢ ᱪᱟᱰᱚ ᱞᱮᱠᱷᱟᱡ ᱚᱱᱟ ᱯᱷᱚᱠᱟᱜᱼᱟ, ᱟᱨ ᱚᱸᱰᱮ ᱫᱟᱜ ᱯᱮᱨᱮᱡᱚᱜᱼᱟ, ᱟᱨ ᱚᱱᱠᱟ ᱞᱮᱠᱟᱛᱮ ᱜᱷᱟᱣ ᱦᱩᱭ ᱫᱟᱲᱮᱭᱟᱜᱼᱟ᱾ ᱛᱮᱦᱮᱧ ᱱᱚᱨᱚᱠ ᱨᱮ ᱱᱚᱝᱠᱟᱱᱟᱜ ᱥᱮᱸᱜᱮᱞ ᱠᱟᱱᱟ, ᱚᱱᱟ ᱫᱚ ᱛᱤᱥ ᱜᱮ ᱵᱟᱝ ᱪᱟᱵᱟᱜᱼᱟ᱾ ᱛᱚᱵᱮ ᱚᱸᱰᱮᱱ ᱠᱚ ᱚᱠᱚᱭ ᱠᱚ ᱥᱟᱹᱡᱟᱹᱭ ᱨᱮᱠᱚ ᱯᱟᱲᱟᱜ ᱠᱟᱱ, ᱩᱱᱠᱩ ᱦᱚᱲ ᱫᱚ ᱛᱤᱱᱟᱹᱜ ᱫᱩᱠ ᱟᱨ ᱛᱟᱠᱞᱤᱯ ᱨᱮᱠᱚ ᱛᱟᱦᱮᱱ ᱠᱟᱱᱟ᱾ ᱫᱚᱥᱟᱨ ᱠᱟᱛᱷᱟ ᱵᱚᱱ ᱵᱟᱰᱟᱭᱟ, ᱟᱨ ᱯᱟᱛᱟᱞ ᱨᱮ ᱥᱟᱥᱮᱛᱚᱜ ᱠᱟᱱ ᱛᱟᱦᱮᱸ ᱠᱟᱱ ᱨᱮ ᱵᱮᱸᱜᱮᱫ ᱨᱟᱠᱟᱵ ᱠᱟᱛᱮ ᱥᱟᱺᱜᱤᱧ ᱠᱷᱚᱱ ᱟᱵᱨᱟᱦᱟᱢᱮ ᱧᱮᱞ ᱠᱮᱫᱮᱭᱟ ᱟᱨ ᱞᱟᱥᱟᱨ ᱫᱚ ᱩᱱᱤᱭᱟᱜ ᱦᱚᱵᱚᱨ ᱨᱮ᱾ ᱚᱸᱰᱮ ᱪᱮᱫ ᱮ ᱢᱮᱱᱫᱟ? ᱚᱠᱚᱭ ᱠᱤᱥᱟᱹᱬ ᱦᱚᱲ ᱵᱟᱵᱚᱛ ᱨᱮ ᱢᱤᱫᱴᱮᱱ ᱚᱞ ᱠᱟᱱᱟ, ᱟᱨ ᱞᱟᱥᱟᱨ ᱫᱚ ᱩᱱᱤᱭᱟᱜ ᱜᱷᱟᱨᱚᱸᱡᱽ ᱨᱮ ᱜᱚᱡ ᱞᱮᱱᱟ, ᱟᱨ ᱟᱹᱰᱤ ᱫᱩᱠ ᱛᱟᱠᱞᱤᱯ ᱨᱮ ᱛᱟᱦᱮᱸ ᱠᱟᱱᱟ ᱞᱟᱥᱟᱨ ᱫᱚ ᱩᱱᱤ ᱠᱤᱥᱟᱹᱬ ᱦᱚᱲ ᱴᱷᱮᱱ᱾ ᱛᱚᱵᱮ ᱱᱚᱰᱮ ᱢᱤᱫᱴᱮᱡ ᱪᱮᱫ ᱮ ᱧᱮᱞ ᱮᱫᱟ, ᱫᱚᱨᱥᱚᱱᱮ ᱧᱮᱞ ᱮᱫᱟ ᱡᱮ ᱠᱤ ᱞᱟᱥᱟᱨ ᱫᱚ ᱥᱩᱠ ᱨᱮᱭᱟᱜ ᱫᱤᱥᱚᱢ ᱨᱮ ᱢᱮᱱᱟᱭᱟ, ᱟᱵᱨᱟᱦᱟᱢᱟᱜ ᱦᱚᱵᱚᱨ ᱨᱮ ᱢᱮᱱᱟᱭᱟ᱾ ᱟᱨ ᱩᱱᱤ ᱠᱤᱥᱟᱹᱬ ᱦᱚᱲ ᱚᱠᱚᱭ ᱞᱟᱥᱟᱨ ᱚᱸᱰᱮᱭ ᱛᱟᱦᱮᱱ ᱠᱟᱱ ᱛᱟᱦᱮᱸᱫ, ᱩᱱᱤ ᱠᱤᱥᱟᱹᱬ ᱦᱚᱲ ᱫᱚ ᱪᱤᱠᱟᱹᱣ ᱠᱟᱱᱟᱭ? ᱚᱱᱟ ᱱᱚᱨᱚᱠ ᱨᱮᱭᱟᱜ ᱥᱟᱹᱡᱟᱹᱭ ᱨᱮ ᱢᱮᱱᱟᱭᱟ᱾ ᱢᱮᱛᱟᱜ ᱢᱮ, ᱦᱤᱱᱫᱤ ᱛᱮ ᱡᱩᱫᱤ ᱢᱮᱱ ᱦᱩᱭ ᱞᱮᱱᱠᱷᱟᱱ, नरक एक बहुत ही पीड़ा जगह है, नरक एक बहुत ही पीड़ादायक जगह है। ᱱᱚᱨᱚᱠ ᱫᱚ ᱢᱤᱫᱴᱮᱱ ᱱᱚᱝᱠᱟᱱᱟᱜ ᱡᱟᱭᱜᱟ ᱠᱟᱱᱟ, ᱢᱮᱛᱟᱜ ᱢᱮ ᱥᱟᱥᱤᱛᱚᱜ ᱡᱟᱭᱜᱟ ᱠᱟᱱᱟ, ᱮᱞᱟᱝᱚᱜ ᱡᱟᱭᱜᱟ ᱠᱟᱱᱟ, ᱡᱟᱞᱡᱟᱞᱟᱜ ᱡᱟᱭᱜᱟ ᱠᱟᱱᱟ᱾ ᱟᱨ ᱛᱮᱦᱮᱧ ᱩᱱᱤ ᱱᱚᱣᱟ ᱯᱟᱴ ᱫᱷᱟᱨᱟ ᱛᱮᱵᱚᱱ ᱵᱟᱰᱟᱭ ᱫᱟᱲᱮᱭᱟᱜ ᱠᱟᱱᱟ, ᱩᱱᱤ ᱨᱮᱸᱜᱮᱡ ᱦᱚᱲ ᱞᱟᱥᱟᱨ, ᱢᱮᱛᱟᱜ ᱢᱮ, ᱟᱹᱰᱤ ᱫᱩᱠ ᱟᱨ ᱛᱟᱠᱞᱤᱯ ᱨᱮ ᱛᱟᱦᱮᱸ ᱠᱟᱱ, ᱩᱱᱤ ᱫᱚ ᱵᱟᱵᱟ ᱟᱵᱨᱟᱦᱟᱢᱟᱜ ᱦᱚᱵᱚᱨ ᱨᱮ ᱢᱮᱱᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱟᱵᱚ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱨᱮ ᱛᱟᱦᱮᱸ ᱛᱩᱞᱩᱡ ᱦᱚᱸ ᱡᱩᱫᱤ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱷᱟᱡ, ᱟᱨ ᱢᱚᱡᱽ ᱦᱚᱨ ᱨᱮ ᱛᱟᱦᱮᱸ ᱠᱟᱛᱮ ᱱᱚᱣᱟ ᱫᱷᱟᱹᱨᱛᱤ ᱵᱚᱱ ᱵᱟᱹᱜᱤᱭᱟᱜ ᱠᱟᱱ ᱠᱷᱟᱱ, ᱟᱵᱚ ᱫᱚ ᱢᱤᱫᱴᱤᱡ ᱢᱚᱡᱟᱜ ᱴᱷᱟᱹᱭ ᱨᱮ ᱟᱵᱚ ᱵᱚᱱ ᱛᱟᱦᱮᱸ ᱫᱟᱲᱮᱭᱟᱜᱼᱟ᱾ ᱱᱚᱣᱟ ᱱᱚᱨᱚᱠ ᱨᱮᱭᱟᱜ ᱥᱟᱹᱡᱟᱹᱭ ᱠᱷᱚᱡ ᱟᱵᱚ ᱵᱟᱧᱪᱟᱣ ᱵᱚᱱ ᱧᱟᱢᱟ᱾ ᱚᱱᱟ ᱤᱭᱟᱹᱛᱮ ᱛᱮᱦᱮᱧ ᱢᱤᱫᱴᱤᱡ ᱜᱮ ᱩᱯᱟᱹᱭ ᱫᱚ ᱢᱮᱱᱟᱜᱼᱟ ᱱᱚᱣᱟ ᱱᱚᱨᱚᱠ ᱠᱷᱚᱡ ᱵᱟᱧᱪᱟᱜ ᱞᱟᱹᱜᱤᱫ ᱫᱚ, ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ, ᱤᱥᱚᱨ ᱵᱚᱱ ᱫᱮᱣᱟ ᱥᱮᱣᱟᱣᱟᱭᱟ᱾ ᱩᱱᱤ ᱞᱟᱹᱭᱮᱫ ᱠᱟᱱ ᱚᱠᱟ ᱦᱚᱨ ᱛᱮ, ᱢᱮᱛᱟᱜ ᱢᱮ, ᱪᱮᱫ ᱮ ᱞᱟᱹᱭ ᱟᱵᱚᱱ ᱠᱟᱱᱟ? ᱥᱚᱥᱛᱚᱨ ᱨᱮᱭᱟᱜ ᱠᱟᱛᱷᱟ ᱠᱚ, ᱥᱚᱥᱛᱚᱨ ᱨᱮᱭᱟᱜ ᱠᱟᱛᱷᱟ ᱠᱚ ᱛᱮᱦᱮᱧ ᱟᱵᱚᱭ ᱵᱟᱰᱟᱭ ᱦᱚᱪᱚ ᱟᱠᱟᱫ ᱵᱚᱱᱟ᱾ ᱠᱟᱹᱞᱤᱥᱤᱭᱟᱹ ᱦᱚᱛᱮ ᱛᱮ ᱛᱮᱦᱮᱧ ᱟᱵᱚ ᱵᱚᱱ ᱵᱟᱰᱟᱭ ᱮᱫᱟ᱾ ᱵᱚᱭᱦᱟ ᱢᱤᱥᱨᱟ ᱠᱚ ᱦᱚᱛᱮ ᱛᱮ ᱟᱵᱚ ᱵᱚᱱ ᱵᱟᱰᱟᱭᱫᱟ, ᱤᱥᱥᱚᱨ ᱨᱮᱱ ᱜᱩᱛᱤ ᱠᱚ ᱦᱚᱛᱮ ᱛᱮ ᱛᱮᱦᱮᱧ ᱟᱵᱚ ᱵᱚᱱ ᱵᱟᱰᱟᱭᱫᱟ ᱩᱱᱤᱭᱟᱜ ᱠᱟᱛᱷᱟ ᱪᱮᱫ ᱞᱮᱠᱟ ᱢᱚᱱ ᱨᱮ ᱫᱚᱦᱚᱭ ᱦᱩᱭᱩᱜᱼᱟ, ᱢᱚᱱ ᱚᱱᱛᱚᱨ ᱨᱮ ᱪᱮᱫ ᱞᱮᱠᱟ ᱫᱚᱦᱚ ᱠᱟᱛᱮ ᱛᱟᱲᱟᱢ ᱦᱩᱭᱩᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱦᱚᱛᱮ ᱛᱮ ᱱᱚᱣᱟ ᱜᱮ ᱟᱢᱮᱢ ᱵᱟᱰᱟᱭ ᱦᱚᱪᱚᱜ ᱠᱟᱱᱟ ᱛᱮᱦᱮᱧ, ᱵᱚᱞᱮ ᱱᱚᱨᱚᱠ ᱨᱮᱫᱚ ᱥᱟᱹᱨᱤᱜᱮ ᱟᱹᱰᱤ ᱢᱩᱥᱠᱤᱞ ᱢᱮᱱᱟᱜᱼᱟ᱾ ᱚᱱᱟ ᱤᱭᱟᱹᱛᱮ ᱥᱟᱥᱛᱚᱨ ᱦᱚᱛᱮ ᱛᱮ ᱚᱠᱟ ᱛᱮᱦᱮᱧ ᱞᱟᱦᱟᱨᱮ ᱟᱢᱮᱢ ᱵᱟᱰᱟᱭ ᱫᱟᱲᱮᱭᱟᱜ ᱠᱟᱱ, ᱥᱟᱹᱨᱤᱜᱮ ᱱᱚᱨᱚᱠ ᱨᱮᱫᱚ ᱟᱹᱰᱤ ᱢᱩᱥᱠᱤᱞ ᱟᱨ ᱵᱟᱝ ᱤᱬᱤᱡᱚᱜ ᱥᱮᱸᱜᱮᱞ ᱢᱮᱱᱟᱜᱼᱟ᱾ ᱟᱨ ᱢᱚᱡᱽ ᱠᱟᱹᱢᱤ ᱦᱚᱛᱮ ᱛᱮ ᱚᱱᱟ ᱫᱩᱠ ᱟᱨ ᱛᱟᱠᱞᱤᱯ ᱠᱷᱚᱱ ᱟᱢᱮᱢ ᱵᱟᱧᱪᱟᱣ ᱫᱟᱲᱮᱭᱟᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱯᱟᱥᱮᱧ ᱟᱥᱚᱜ ᱠᱟᱱᱟ ᱱᱚᱣᱟ ᱵᱷᱤᱰᱤᱭᱳ ᱧᱮᱞ ᱠᱟᱛᱮ ᱟᱢᱟᱜ ᱡᱤᱭᱚᱱ ᱨᱮ ᱟᱭᱢᱟ ᱦᱩᱫᱤᱥ ᱦᱮᱡ ᱠᱟᱱᱟ ᱟᱨ ᱤᱥᱥᱚᱨ ᱛᱩᱞᱩᱡ ᱟᱢ ᱦᱚᱸ ᱡᱚᱲᱟᱜ ᱥᱟᱱᱟᱭᱮᱫ ᱢᱮ ᱠᱟᱱᱟ᱾ ᱛᱚᱵᱮ ᱢᱟ ᱫᱤᱱᱟᱹᱢ ᱫᱤᱱ ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱫᱚᱦᱚᱭ ᱢᱮ ᱟᱨ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱠᱟ ᱠᱟᱹᱢᱤ ᱨᱮ ᱛᱮᱦᱮᱧ ᱛᱟᱦᱮᱸ ᱟᱢ ᱢᱮᱱᱟᱢ, ᱚᱱᱟ ᱨᱮ ᱛᱟᱦᱮᱱ ᱛᱩᱞᱩᱡ ᱢᱚᱡᱽ ᱦᱚᱨ ᱨᱮ ᱛᱟᱲᱟᱢ ᱢᱮ, ᱤᱥᱥᱚᱨ ᱫᱮᱣᱟ ᱥᱮᱣᱟᱣᱟᱭ ᱢᱮ ᱟᱨ ᱡᱤᱭᱚᱱ ᱟᱢᱟᱜ ᱵᱚᱫᱚᱞ ᱛᱟᱢ, ᱤᱥᱥᱚᱨ ᱛᱩᱞᱩᱡ ᱡᱚᱲᱟᱣ ᱢᱮ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱡ ᱠᱷᱚᱡ ᱡᱚᱛᱚ ᱠᱚ ᱡᱤᱥᱩ ᱢᱟᱨᱟᱝ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱟᱯᱮ ᱢᱟ ᱨᱟᱹᱥᱠᱟᱹ ᱛᱮ ᱛᱟᱦᱮᱱ ᱯᱮ᱾ ᱟᱨᱤᱧ ᱢᱮᱱ ᱠᱮᱭᱟ, ᱵᱟᱹᱲᱛᱤ ᱟᱨ ᱵᱟᱹᱲᱛᱤ ᱩᱱᱤᱭᱟᱜ ᱠᱟᱛᱷᱟ ᱢᱟ ᱯᱟᱲᱦᱟᱣ ᱛᱟᱵᱚᱱ ᱯᱮ᱾